ᱵᱷᱟᱨᱚᱛ ᱫᱤᱥᱚᱢ ᱨᱮᱱᱟᱜ ᱵᱤᱵᱷᱤᱱᱱᱚ ᱡᱟᱭᱜᱟ ᱨᱮ ᱟᱵᱚ ᱟᱹᱫᱤᱵᱟᱹᱥᱤ ᱥᱟᱱᱛᱟᱲ ᱠᱚ ᱡᱚᱢᱤ ᱦᱟᱥᱟ ᱵᱚᱱ ᱨᱮᱡ ᱦᱚᱪᱚᱜ ᱠᱟᱱᱟ᱾ ᱛᱤᱦᱤᱧ ᱧᱮᱞ ᱞᱮᱱᱟ ᱚᱱᱠᱟ ᱜᱮ ᱳᱭᱮᱥᱴ ᱵᱮᱝᱜᱚᱞ ᱨᱮᱱᱟᱜ ᱢᱩᱨᱥᱤᱫᱟᱵᱟᱫᱽ ᱡᱮᱞᱟ ᱨᱮᱱᱟᱜ ᱥᱟᱜᱚᱨ ᱫᱤᱜᱷᱤ ᱵᱞᱚᱠ ᱨᱮᱱᱟᱜ ᱵᱮᱞᱰᱟᱸᱜᱟ ᱟᱛᱳ ᱨᱮ ᱛᱩᱲᱩᱠ ᱠᱚ ᱯᱩᱞᱤᱥ ᱯᱨᱚᱥᱟᱥᱚᱱ ᱟᱹᱜᱩ ᱠᱟᱛᱮ ᱥᱟᱱᱛᱟᱲ ᱚᱲᱟᱜ ᱠᱚ ᱨᱟᱹᱯᱩᱫ ᱠᱟᱛᱮ ᱚᱱᱟ ᱠᱚ ᱫᱚᱠᱷᱚᱞ ᱠᱮᱫᱟ᱾ ᱚᱱᱟ ᱦᱚᱸ ᱥᱟᱱᱛᱟᱲ ᱟᱛᱳ ᱨᱮ ᱦᱮᱡ ᱠᱟᱛᱮ ᱮᱴᱟᱜ ᱟᱛᱳ ᱠᱷᱚᱡ ᱢᱩᱥᱞᱟᱹ ᱛᱤᱦᱤᱧ ᱦᱚᱲᱟᱜ ᱚᱲᱟᱜ ᱛᱤᱦᱤᱧ ᱨᱟᱹᱯᱩᱫ ᱠᱟᱛᱮ ᱫᱚᱠᱷᱚᱞ ᱠᱮᱫᱟ ᱠᱚ᱾ এই দেখেন পুলিশদের কি অবস্থা, সাধারণ গ্রামবাসীদের কি করে। নিজে দুর্নীতি করলে হবে না দেখি। চিন্তা করতে হবে না। পুলিশ যদি মরে থাকে, হ্যাঁ? না, ঝামেলা করে লাভ নেই। বড় বড় প্রবলেম না। হ্যাঁ, ঠিক আছে। ওরা হেরেছে কেস। এবার যদি ওরা দখল করে দেবো, আমরা ঠিক আছে। হ্যাঁ। ওদের দীর্ঘদিন কেসও চলছে, 5-7 বছর। স্যার, ভাঙার এটা পারমিশন আছে, সেটা দেখি, চিঠিটা দেখবো। কোন জায়গায় বাবা? না, না, জায়গাটা, চিঠিটা দেখি, পারমিশন ভাঙার। কোন জায়গাতে তুমি বাড়ি করে থাকতে পারো? হ্যাঁ, চলো। সব কিছু বাবু দেখাইতে হবে, সব কিছু বাবু দেখাইতে হবে, সব কিছু দেখাইতে হবে। আমরা আদিবাসী, আমরা আদিবাসী। ওই শঙ্কর কই ডাকো? কেন দিলে না? ওই শঙ্কর দাদিমা, কি হয়েছে? হ্যাঁ, তাহলে ঠিক আছে। বাড়িটা ভাঙা, এখন বলবেন আপনি অন্য জায়গায় বাড়ি করে আছেন, ওটা মানবে? আপনি কোর্টের অর্ডার আপনাকে পরিষ্কার দেখিয়ে গেছি, তিনটে দাগের অর্ডার আপনাকে দেখিয়ে গেছি। আপনি শুনবেন তো। তাহলে কোর্টে হিয়ারিং যখন হয়, তখন বলা হয়েছে যে হ্যাঁ, বাড়ি আছে, আমি এখানে বাস করি। না, বাড়ির কোনো উল্লেখ নাই। ঠিক আছে, সেটা দেখবো। না, বাড়ির কোনো উল্লেখ নেই, আপনি কোর্টে যান। আপনি পেয়ে যাবেন। আমি দেখছি, আমি কোর্টে যেহেতু বলেছি, কোর্টে দেখছি, আমি হাইকোর্টে যাবো। অবশ্যই, আমি তো ওটা বারবার বললাম। আমার তো কাগজ আছে, আমার কাগজ আছে। ᱱᱳᱴᱤᱥ ᱠᱚ ᱮᱢᱟᱫ ᱢᱮ ᱛᱟᱦᱮᱱᱟ ᱞᱟᱦᱟᱨᱮ? এক মাস আগে দিয়ে গেছি আমি। ᱱᱳᱴᱤᱥ ᱞᱟᱦᱟ ᱨᱮᱠᱚ ᱮᱢᱟᱫ ᱢᱮ ᱛᱟᱦᱮᱱᱟ? ᱵᱟᱝ ᱭᱟ, ᱱᱳᱴᱤᱥ ᱫᱚ ᱵᱟᱠᱚ ᱮᱢ ᱠᱟᱫᱟ᱾ 1 ᱢᱟᱥ, 1 ᱢᱟᱥ, 1 ᱢᱟᱥ ᱞᱟᱦᱟᱨᱮ ᱢᱮᱱ ᱠᱟᱫᱟᱭ᱾ ᱱᱳᱴᱤᱥ ᱮ ᱮᱢᱟᱫ ᱢᱮ ᱛᱟᱦᱮᱱᱟ ᱡᱮ ᱚᱲᱟᱜ ᱡᱮ ᱨᱟᱹᱯᱩᱫ ᱮᱱᱟ, ᱡᱮ ᱱᱚᱣᱟ ᱫᱚ ᱟᱢᱟᱜ ᱚᱲᱟᱜ ᱠᱟᱱᱟ? ᱚᱲᱟᱜ ᱨᱟᱹᱯᱩᱫ ᱨᱮᱭᱟᱜ ᱱᱳᱴᱤᱥ ᱫᱚ ᱵᱟᱠᱚ ᱮᱢ ᱠᱟᱫᱟ᱾ ᱚᱲᱟᱜ ᱫᱚ ᱨᱟᱹᱯᱩᱫ ᱢᱟᱱᱮ ᱵᱟᱠᱚ ᱮᱢ ᱠᱟᱫᱟ᱾ বাড়িটা ভাঙবে সেটা ওর জমি এটা, ওর জায়গা না। এটা জমি নয়। এটা বাড়ির ভিটা তো। বাড়ির ভিটা। এটার একটা বর্তমান তুলে নিয়ে আসুন। এখনকার কাগজ তুলে নিয়ে আসুন। আমি তো এখানে দাঁড়িয়ে ছিল না, এখনকার জমি হলো, সেটা আপনি ওটা নিয়ে আসুন। এরা, এই ভাইরা বুঝতে পারছে না কিছু। ᱚᱨᱤᱡᱤᱱᱟᱞ ᱡᱮᱴᱟ, ᱚᱨᱤᱡᱤᱱᱟᱞ᱾ ডুপ্লিকেট। এটা বর্তমান নিয়ে আসতে হবে, বর্তমান, এটা অনেক আগেকার। ওটার তো, ওটার এগেনস্টে তো রায় হয়েছে। ওটার এগেনস্টে। ᱱᱚᱣᱟ ᱡᱟᱦᱟᱸ ᱜᱷᱚᱴᱚᱱᱟ, ᱱᱤᱭᱟᱹ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱟᱡᱽᱡᱚ ᱨᱮᱱᱟᱜ ᱢᱩᱨᱥᱤᱫᱟᱵᱟᱫ ᱡᱮᱞᱟ ᱨᱮᱱᱟᱜ ᱥᱟᱜᱚᱨᱫᱤᱜᱷᱤ ᱛᱷᱟᱱᱟ ᱨᱮᱱᱟᱜ ᱵᱮᱞᱰᱟᱸᱜᱟ ᱟᱛᱳ ᱨᱮᱱᱟᱜ ᱠᱟᱱᱟ᱾ ᱱᱚᱜᱼᱚᱭ ᱡᱟᱦᱟᱸᱭ ᱚᱲᱟᱜ ᱠᱚ ᱨᱟᱹᱯᱩᱫ ᱟᱠᱟᱫ ᱛᱟᱭ, ᱯᱩᱞᱤᱥ ᱯᱨᱚᱥᱟᱥᱚᱱ ᱦᱮᱡ ᱠᱟᱛᱮ ᱩᱱᱠᱩ ᱢᱩᱥᱞᱟᱹ ᱠᱚ, ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱥᱚᱝᱠᱚᱨ᱾ ᱟᱨ ᱩᱱᱤ ᱦᱚᱲ ᱛᱤᱦᱤᱧ ᱩᱱᱠᱩ ᱯᱩᱞᱤᱥ ᱴᱷᱮᱡ ᱮ ᱱᱮᱦᱚᱨᱚᱜ ᱠᱟᱱᱟ, "ᱪᱮᱫᱟᱜ ᱚᱲᱟᱜ ᱯᱮ ᱨᱟᱹᱯᱩᱫ ᱠᱮᱫ ᱛᱤᱧᱟ?" ᱢᱮᱱᱠᱷᱟᱱ ᱱᱚᱰᱮ ᱠᱷᱚᱵᱚᱨ ᱛᱚᱞᱟᱥ ᱠᱟᱛᱮ ᱵᱟᱰᱟᱭ ᱮᱱᱟ ᱡᱮ ᱥᱚᱝᱠᱚᱨ ᱟᱡ ᱵᱟᱵᱟ ᱫᱚ ᱩᱱᱠᱩ ᱢᱩᱥᱞᱟᱹ ᱠᱚ ᱴᱷᱮᱡ ᱢᱟᱹᱦᱤᱱᱫᱟᱨ ᱞᱮᱠᱟᱭ ᱛᱟᱦᱮᱱ ᱠᱟᱱ ᱛᱟᱦᱮᱱᱟ ᱥᱮ ᱠᱷᱟᱴᱟᱜ ᱠᱟᱱ ᱛᱟᱦᱮᱱᱟ, ᱩᱱᱠᱩ ᱴᱷᱮᱡ ᱜᱮ ᱪᱟᱥᱵᱟᱥᱚᱜ ᱠᱟᱱ ᱛᱟᱦᱮᱱᱟ᱾ ᱟᱨ ᱚᱱᱟ ᱨᱮᱱᱟᱜ ᱥᱩᱡᱳᱜᱽ ᱦᱟᱛᱟᱣ ᱠᱟᱛᱮ ᱩᱱᱠᱩ ᱛᱩᱲᱩᱠ ᱠᱚ ᱛᱤᱦᱤᱧ ᱩᱱᱤᱭᱟᱜ ᱡᱩᱢᱤ ᱦᱟᱥᱟ ᱟᱠᱚᱣᱟᱜ ᱧᱩᱛᱩᱢ ᱨᱮᱠᱚ ᱚᱞ ᱨᱟᱠᱟᱵ ᱡᱚᱝ ᱠᱟᱱᱟ᱾ ᱟᱨ ᱛᱤᱦᱤᱧ ᱩᱱᱤ ᱥᱚᱝᱠᱚᱨ ᱵᱤᱨᱩᱫᱽ ᱨᱮ ᱥᱮ ᱛᱤᱦᱤᱧ ᱡᱟᱦᱟᱸᱭ ᱚᱲᱟᱜ ᱠᱚ ᱨᱟᱹᱯᱩᱫ ᱠᱟᱫᱟᱭ ᱩᱱᱤ ᱵᱤᱨᱩᱫᱽ ᱨᱮ ᱠᱳᱨᱴ ᱨᱮᱠᱚ ᱠᱮᱥᱮᱫ ᱠᱟᱱ ᱛᱟᱦᱮᱱᱟ᱾ ᱟᱭᱢᱟ ᱫᱤᱱ ᱠᱳᱨᱴ ᱨᱮ ᱠᱮᱥ ᱪᱟᱞᱟᱣ ᱪᱟᱞᱟᱣ ᱥᱚᱝᱠᱚᱨ ᱫᱚ ᱚᱱᱟ ᱡᱚᱢᱤ ᱦᱟᱥᱟ ᱨᱮᱱᱟᱜ ᱡᱟᱦᱟᱸ ᱠᱮᱥ, ᱚᱱᱟ ᱠᱳᱨᱴ ᱨᱮ ᱴᱷᱤᱠ ᱴᱷᱟᱠ ᱵᱟᱭ ᱪᱟᱞᱟᱣ ᱫᱟᱲᱮ ᱠᱟᱫᱟ᱾ ᱚᱱᱟ ᱞᱟᱹᱜᱤᱫ ᱛᱮᱜᱮ ᱠᱳᱨᱴ ᱛᱤᱦᱤᱧ ᱚᱱᱟ ᱠᱮᱥ ᱫᱚᱭ ᱥᱛᱷᱚᱜᱤᱛ ᱟᱠᱟᱫᱟ ᱥᱮ ᱚᱢᱤᱢᱟᱝᱥᱟᱠᱨᱤᱛᱚ ᱢᱤᱫᱴᱮᱱ ᱨᱟᱭ ᱮ ᱮᱢ ᱟᱠᱟᱫᱟ, ᱡᱟᱦᱟᱸ ᱫᱚ ᱠᱳᱨᱴ ᱨᱮᱱᱟᱜ ᱨᱟᱭ ᱨᱮ ᱚᱞ ᱦᱮᱱᱟᱜ ᱟᱠᱟᱫᱟ ᱡᱮ ᱱᱤᱭᱟᱹ ᱫᱚ ᱡᱟᱦᱟᱸᱭ ᱦᱟᱸᱜ ᱩᱱᱤ ᱥᱚᱝᱠᱚᱨ, ᱩᱱᱤ ᱫᱚ ᱠᱳᱱᱳ ᱯᱨᱚᱢᱟᱱ ᱵᱟᱭ ᱩᱫᱩᱜ ᱫᱟᱲᱮ ᱠᱟᱫᱟ ᱥᱮ ᱴᱷᱤᱠ ᱴᱷᱟᱠ ᱦᱟᱡᱽᱨᱤ ᱵᱟᱭ ᱮᱢ ᱠᱟᱫᱟ᱾ ᱚᱱᱟ ᱠᱷᱟᱹᱛᱤᱨ ᱛᱮᱜᱮ ᱩᱱᱠᱩ ᱠᱚ ᱫᱤᱠᱩ ᱥᱟᱯᱳᱨᱴ ᱨᱮ ᱥᱮ ᱩᱱᱠᱩ ᱢᱩᱥᱞᱟᱹ ᱥᱟᱯᱳᱨᱴ ᱨᱮ ᱛᱤᱦᱤᱧ ᱠᱳᱨᱴ ᱨᱮᱱᱟᱜ ᱨᱟᱭ ᱦᱮᱡ ᱠᱟᱱᱟ᱾ ᱢᱮᱱᱠᱷᱟᱱ ᱱᱚᱰᱮ ᱠᱟᱛᱷᱟ ᱛᱤᱸᱜᱩᱱ ᱠᱟᱱᱟ, ᱟᱵᱚ ᱥᱟᱱᱛᱟᱲ ᱟᱹᱫᱤᱵᱟᱹᱥᱤ ᱠᱚᱣᱟᱜ ᱡᱚᱢᱤ ᱦᱟᱥᱟ ᱪᱤᱠᱟᱹᱛᱮ ᱪᱷᱟᱹᱛᱤᱠ ᱠᱚᱴᱷᱮᱡ ᱥᱮ ᱢᱩᱥᱞᱟᱹ ᱠᱚᱴᱷᱮᱡ ᱛᱤᱦᱤᱧ ᱟᱹᱠᱷᱨᱤᱧ ᱮᱱᱟ ᱥᱮ ᱴᱨᱟᱱᱥᱯᱷᱟᱨ ᱮᱱᱟ? ᱱᱚᱜᱼᱚ ᱱᱤᱭᱟᱹ ᱜᱮ ᱡᱚᱛᱚ ᱠᱷᱚᱡ ᱢᱟᱨᱟᱝ ᱠᱩᱠᱞᱤ᱾ ᱚᱱᱟ ᱠᱷᱚᱡ ᱦᱚᱸ ᱢᱟᱨᱟᱝ ᱠᱩᱠᱞᱤ, ᱱᱩᱠᱩ ᱯᱩᱞᱤᱥ ᱯᱨᱚᱥᱟᱥᱚᱱ ᱪᱤᱠᱟᱹᱛᱮ ᱥᱟᱱᱛᱟᱲ ᱟᱹᱫᱤᱵᱟᱹᱥᱤ ᱠᱚᱣᱟᱜ ᱡᱚᱢᱤ ᱦᱟᱥᱟ, ᱚᱱᱟ ᱦᱚᱸ ᱥᱟᱱᱛᱟᱲ ᱟᱛᱳ ᱨᱮ ᱦᱮᱡ ᱠᱟᱛᱮ ᱩᱱᱤ ᱢᱩᱥᱞᱟᱹ ᱠᱚ ᱫᱚᱠᱷᱚᱞ ᱦᱚᱴᱚᱣᱟᱭ ᱠᱟᱱᱟ? ᱟᱹᱰᱤ ᱢᱟᱨᱟᱝ ᱠᱩᱠᱞᱤ᱾ ᱱᱚᱰᱮ ᱠᱷᱚᱡ ᱟᱵᱚ ᱥᱟᱱᱛᱟᱲ ᱵᱚᱭᱦᱟ ᱪᱮᱫᱚᱜ ᱨᱮᱱᱟᱜ ᱥᱮ ᱥᱮᱪᱮᱫᱚᱜ ᱨᱮᱱᱟᱜ ᱟᱹᱰᱤ ᱢᱟᱨᱟᱝ ᱞᱟᱹᱠᱛᱤ ᱦᱮᱱᱟᱜ ᱛᱟᱵᱚᱱᱟ᱾ ᱪᱮᱫᱟᱜ ᱥᱮ ᱦᱚᱸᱜᱼᱚᱭ ᱡᱮ ᱛᱤᱦᱤᱧ ᱥᱚᱝᱠᱚᱨ ᱧᱩᱛᱩᱢᱟᱱ ᱢᱤᱫᱴᱮᱱ ᱥᱟᱱᱛᱟᱲ ᱵᱚᱭᱦᱟᱣᱟᱜ ᱡᱚᱢᱤ ᱡᱟᱭᱜᱟ ᱠᱚ ᱫᱚᱠᱷᱚᱞ ᱠᱮᱫᱟ, ᱜᱟᱯᱟ ᱟᱯᱮᱭᱟᱜ ᱥᱮ ᱟᱵᱚᱣᱟᱜ ᱥᱮ ᱤᱧᱟᱹᱜ ᱦᱚᱸ ᱵᱟᱝ ᱠᱚ ᱫᱚᱠᱷᱚᱞᱟ ᱱᱩᱠᱩ ᱪᱷᱟᱹᱛᱤᱠ ᱥᱮ ᱢᱩᱥᱞᱟᱹ ᱠᱚ, ᱚᱱᱟ ᱚᱦᱚ ᱜᱮᱵᱚᱱ ᱞᱟᱹᱭ ᱫᱟᱲᱮ ᱠᱮᱭᱟ᱾ ᱪᱮᱫᱟᱜ ᱥᱮ ᱱᱤᱛᱚᱜ ᱥᱤᱧ ᱚᱛ ᱫᱤᱥᱚᱢ ᱢᱮᱱᱫᱚ ᱵᱷᱟᱨᱚᱛ ᱫᱤᱥᱚᱢ ᱨᱮ ᱵᱤᱵᱷᱤᱱᱱᱚ ᱡᱟᱭᱜᱟ ᱨᱮ ᱴᱚᱴᱷᱟ ᱴᱚᱴᱷᱟ ᱨᱮᱵᱚᱱ ᱧᱮᱞ ᱮᱫᱟ, ᱟᱹᱫᱤᱵᱟᱹᱥᱤ ᱠᱚᱣᱟᱜ ᱡᱚᱢᱤ ᱦᱟᱥᱟ ᱛᱤᱦᱤᱧ ᱢᱩᱥᱞᱟᱹ ᱠᱚᱴᱷᱮᱡ ᱥᱮ ᱪᱷᱟᱹᱛᱤᱠ ᱠᱚᱴᱷᱮᱡ ᱦᱚᱸ ᱠᱤᱨᱤᱧ ᱟᱹᱠᱷᱨᱤᱧᱚᱜ ᱠᱟᱱᱟ, ᱚᱱᱟ ᱦᱚᱸ ᱤᱞᱤᱜᱮᱞ ᱵᱷᱟᱵᱮ᱾ ᱵᱟᱲᱟᱭ ᱜᱮᱭᱟᱵᱚᱱ ᱟᱵᱚᱣᱟᱜ ᱡᱚᱢᱤ ᱦᱟᱥᱟ ᱫᱚ ᱢᱩᱥᱞᱟᱹ ᱠᱚᱴᱷᱮᱡ ᱫᱚ ᱠᱳᱱᱳ ᱯᱨᱚᱠᱟᱨ ᱨᱮ ᱵᱟᱝ ᱠᱤᱨᱤᱧ ᱟᱹᱠᱷᱨᱤᱧᱚᱜᱼᱟ, ᱢᱮᱱᱠᱷᱟᱱ ᱱᱚᱰᱮ ᱠᱤᱱᱛᱩ ᱩᱱᱠᱩ ᱢᱩᱥᱞᱟᱹ ᱠᱚ ᱠᱳᱨᱴ ᱨᱮᱱᱟᱜ ᱠᱟᱜᱚᱡᱽ ᱠᱚ ᱩᱫᱩᱜ ᱮᱫᱟ ᱡᱮ ᱦᱚᱸᱜᱼᱚᱭ ᱦᱚᱥᱛᱟᱱᱛᱚᱨ ᱟᱠᱟᱱᱟ, ᱚᱱᱟ ᱦᱚᱸ ᱟᱹᱫᱤᱵᱟᱹᱥᱤ ᱥᱟᱱᱛᱟᱲ ᱠᱚᱣᱟᱜ ᱡᱚᱢᱤ ᱡᱟᱭᱜᱟ᱾ ᱛᱟᱦᱚᱞᱮ ᱱᱚᱰᱮ ᱟᱵᱚ ᱥᱟᱱᱛᱟᱲ ᱟᱹᱫᱤᱵᱟᱹᱥᱤᱭᱟᱜ ᱡᱩᱢᱤᱫ ᱚᱠᱟᱭᱮᱱᱟ? ᱛᱤᱦᱤᱧ ᱡᱩᱫᱤ ᱱᱚᱰᱮ ᱵᱮᱞᱰᱟᱸᱜᱟ ᱨᱮᱱ ᱟᱛᱳ ᱨᱮᱱ ᱦᱚᱲ ᱡᱩᱫᱤ ᱡᱩᱢᱤᱫ ᱠᱟᱛᱮ ᱱᱤᱭᱟᱹ ᱵᱤᱨᱩᱫᱽ ᱨᱮᱠᱚ ᱯᱨᱚᱴᱮᱥᱴ ᱠᱮᱭᱟ ᱥᱮ ᱠᱚ ᱩᱱᱠᱩ ᱟᱸᱜ ᱟᱹᱯᱟᱹᱲᱤ ᱠᱚ ᱩᱰᱩᱝ ᱠᱮᱭᱟ, ᱛᱟᱦᱚᱞᱮ ᱠᱷᱟᱱ ᱛᱤᱦᱤᱧ ᱥᱚᱝᱠᱚᱨᱟᱜ ᱫᱚ ᱡᱚᱢᱤ ᱡᱟᱭᱜᱟ ᱥᱮ ᱱᱚᱜᱼᱚᱭ ᱛᱤᱦᱤᱧ ᱡᱮ ᱚᱲᱟᱜ ᱠᱚ ᱨᱟᱹᱯᱩᱫ ᱠᱮᱫ ᱛᱟᱭ, ᱱᱤᱭᱟᱹ ᱫᱚ ᱚᱦᱚ ᱠᱚ ᱨᱟᱹᱯᱩᱫ ᱫᱟᱲᱮ ᱠᱮᱭᱟ᱾ ᱢᱮᱱᱠᱷᱟᱱ ᱛᱤᱦᱤᱧ ᱪᱤᱱᱛᱟᱹ ᱨᱮᱱᱟᱜ ᱠᱟᱛᱷᱟ, ᱟᱵᱚᱣᱟᱜ ᱡᱩᱢᱤᱫ ᱮᱠᱫᱚᱢ ᱛᱮᱜᱮ ᱱᱤᱛᱚᱜ ᱪᱟᱵᱟ ᱥᱮᱫ ᱪᱟᱞᱟᱜ ᱠᱟᱱᱟ᱾ ᱟᱵᱚ ᱥᱟᱱᱛᱟᱲ ᱥᱟᱱᱛᱟᱲ ᱩᱱᱟᱹᱜ ᱵᱟᱵᱚᱱ ᱥᱟᱯᱳᱨᱴ ᱡᱚᱝᱚᱜ ᱠᱟᱱᱟ᱾ ᱟᱵᱚ ᱛᱟᱞᱟᱨᱮ ᱡᱚᱛᱷᱟᱛ ᱡᱩᱢᱤᱫ ᱵᱟᱹᱱᱩᱜ ᱠᱷᱟᱹᱛᱤᱨ ᱛᱮᱜᱮ ᱛᱮᱦᱮᱧ ᱪᱷᱟᱹᱛᱤᱠ ᱠᱚᱦᱚᱸ ᱮᱴᱟᱜ ᱟᱛᱳ ᱠᱚ ᱦᱮᱡ ᱠᱟᱛᱮ ᱟᱵᱚᱣᱟᱜ ᱚᱲᱟᱜ ᱨᱟᱹᱯᱩᱫ ᱠᱟᱛᱮ ᱡᱚᱢᱤ ᱵᱷᱤᱴᱟᱹ ᱡᱟᱭᱜᱟ ᱠᱚ ᱫᱚᱠᱷᱚᱞᱮᱫ ᱛᱟᱵᱚᱱᱟ᱾ ᱟᱵᱚᱣᱟᱜ ᱛᱮᱦᱮᱧ ᱟᱜᱼᱥᱟᱨ ᱵᱷᱩᱛᱲᱟ ᱪᱟᱵᱟᱭᱮᱱᱟ, ᱟᱜᱼᱥᱟᱨ ᱨᱮ ᱧᱤᱫᱤᱨ ᱠᱚ ᱡᱚᱢ ᱠᱮᱫᱟ᱾ ᱟᱨ ᱵᱟᱝᱠᱷᱟᱱ ᱫᱚ ᱛᱮᱦᱮᱧ ᱱᱩᱠᱩ ᱢᱩᱥᱞᱟᱹ ᱦᱮᱡ ᱠᱟᱛᱮ ᱟᱵᱚ ᱥᱟᱱᱛᱟᱲ ᱟᱛᱳ ᱨᱮᱱᱟᱜ ᱚᱲᱟᱜ ᱨᱟᱹᱯᱩᱫ ᱠᱟᱛᱮ ᱩᱱᱠᱩ ᱫᱚ ᱚᱦᱚ ᱠᱚ ᱫᱚᱠᱷᱚᱞ ᱫᱟᱲᱮ᱾ ᱛᱟᱦᱚᱞᱮ ᱱᱚᱰᱮ ᱵᱩᱡᱷᱟᱹᱣ ᱛᱟᱵᱚᱱ ᱯᱮ ᱪᱮᱫ ᱞᱮᱠᱟ ᱪᱟᱞᱟᱜ ᱠᱟᱱᱟ᱾ ᱱᱩᱠᱩ ᱯᱩᱞᱤᱥ ᱯᱨᱚᱥᱟᱥᱚᱱ ᱦᱮᱡ ᱠᱟᱛᱮ ᱥᱟᱱᱛᱟᱲ ᱟᱛᱳ ᱨᱮ ᱵᱷᱩᱠ ᱪᱤᱛᱤᱭᱟᱹ ᱥᱮ ᱜᱚᱨᱚᱵ ᱠᱟᱛᱮ ᱠᱚ ᱞᱟᱹᱭᱫᱟ, "ᱱᱤᱭᱟᱹ ᱡᱚᱢᱤ ᱡᱟᱭᱜᱟ ᱫᱚ ᱱᱤᱛᱚᱜ ᱫᱚ ᱟᱯᱮᱭᱟᱜ ᱵᱟᱝ ᱠᱟᱱᱟ᱾" ᱞᱟᱦᱟ ᱨᱮᱱᱟᱜ ᱠᱟᱜᱚᱡᱽ ᱩᱫᱩᱜ ᱞᱮᱠᱷᱟᱡ ᱫᱚ ᱵᱟᱝ ᱦᱩᱭᱩᱜᱼᱟ, ᱱᱟᱦᱟᱜ ᱠᱟᱜᱚᱡᱽ ᱩᱫᱩᱜ ᱦᱩᱭᱩᱜᱼᱟ᱾ ᱜᱚᱨᱚᱵ ᱠᱟᱛᱮ ᱠᱚ ᱞᱟᱹᱭᱫᱟ ᱩᱱᱠᱩ ᱯᱩᱞᱤᱥ ᱯᱨᱚᱥᱟᱥᱚᱱ᱾ ᱛᱟᱦᱚᱞᱮ ᱯᱮ ᱵᱩᱡᱮᱫ ᱠᱟᱱ ᱜᱮᱭᱟ ᱱᱤᱭᱟᱹ ᱫᱤᱥᱚᱢ ᱨᱮ ᱪᱮᱫ ᱞᱮᱠᱟ ᱟᱭᱤᱱ ᱯᱨᱚᱥᱟᱥᱚᱱ ᱥᱮ ᱪᱮᱫ ᱞᱮᱠᱟ ᱪᱟᱞᱟᱜ ᱠᱟᱱᱟ ᱢᱮᱱᱛᱮ᱾ ᱱᱩᱠᱩ ᱡᱚᱛᱚ ᱱᱤᱛᱚᱜ ᱴᱟᱠᱟ ᱯᱚᱭᱥᱟ ᱛᱮᱠᱚ ᱠᱤᱨᱤᱧ ᱟᱹᱠᱷᱨᱤᱧᱚᱜ ᱠᱟᱱᱟ, ᱠᱳᱨᱴ ᱨᱮᱱᱟᱜ ᱨᱟᱭ ᱦᱚᱸ ᱠᱤᱨᱤᱧ ᱟᱹᱠᱷᱨᱤᱧᱚᱜᱼᱟ᱾ ᱱᱩᱠᱩ ᱯᱩᱞᱤᱥ ᱯᱨᱚᱥᱟᱥᱚᱱ ᱢᱟ ᱥᱮᱫᱟᱭ ᱠᱷᱚᱱ ᱵᱚᱱ ᱵᱟᱲᱟᱭ, ᱱᱩᱠᱩ ᱢᱟᱠᱚ ᱡᱟᱦᱟᱸ ᱥᱮᱫ ᱯᱚᱭᱥᱟ ᱠᱚ ᱡᱚᱢ ᱧᱟᱢᱟ ᱚᱱᱛᱮ ᱜᱮᱠᱚ ᱪᱟᱞᱟᱜᱼᱟ᱾ ᱢᱮᱱᱠᱷᱟᱱ ᱱᱚᱰᱮ ᱞᱟᱹᱠᱛᱤ ᱦᱮᱱᱟᱜ ᱠᱟᱫᱟ ᱱᱤᱛᱚᱜ ᱟᱵᱚ ᱮᱵᱷᱮᱱᱚᱜ ᱨᱮᱱᱟᱜ᱾ ᱱᱤᱛᱚᱜ 21ᱥᱚ ᱥᱚᱛᱟᱵᱫᱤ ᱪᱟᱞᱟᱜ ᱠᱟᱱᱟ, ᱮᱱᱦᱚᱸ ᱡᱩᱫᱤ ᱟᱵᱚ ᱵᱟᱵᱚᱱ ᱡᱩᱢᱤᱫ ᱞᱮᱱᱠᱷᱟᱡ ᱥᱮ ᱵᱟᱵᱚᱱ ᱪᱤᱨᱜᱟᱹᱞ ᱞᱮᱱᱠᱷᱟᱡ, ᱱᱚᱝᱠᱟ ᱜᱮ ᱟᱥᱛᱮ ᱟᱥᱛᱮ ᱛᱮ ᱥᱟᱱᱟᱢ ᱟᱹᱫᱤᱵᱟᱹᱥᱤ ᱥᱮ ᱥᱟᱱᱛᱟᱲ ᱠᱚᱣᱟᱜ ᱡᱩᱢᱤ ᱦᱟᱥᱟ ᱪᱷᱟᱹᱛᱤᱠ ᱠᱚᱴᱷᱮᱡ ᱥᱮ ᱛᱩᱲᱩᱠ ᱠᱚᱴᱷᱮᱡ ᱠᱤᱨᱤᱧ ᱟᱹᱠᱷᱨᱤᱧᱚᱜᱼᱟ ᱥᱮ ᱦᱚᱥᱛᱟᱱᱛᱚᱨ ᱪᱟᱵᱟᱜᱼᱟ᱾ ᱢᱤᱫ ᱫᱤᱱ ᱦᱤᱞᱳᱜ ᱟᱵᱚ ᱵᱷᱩᱢᱤᱦᱤᱱ ᱟᱹᱫᱤᱵᱟᱹᱥᱤ ᱨᱮᱵᱚᱱ ᱯᱚᱨᱤᱱᱚᱛᱚᱜᱼᱟ, ᱥᱮ ᱟᱵᱚᱣᱟᱜ ᱱᱚᱝᱠᱟ ᱛᱮᱜᱮ ᱥᱟᱱᱟᱢ ᱡᱚᱢᱤ ᱦᱟᱥᱟ ᱠᱚ ᱨᱮᱡ ᱪᱟᱵᱟ ᱵᱚᱱᱟ᱾ ᱵᱚᱭᱦᱟ ᱠᱚ, ᱜᱟᱛᱮ ᱠᱚ, ᱱᱤᱭᱟᱹ ᱜᱷᱚᱴᱚᱱᱟ ᱠᱷᱚᱡ ᱟᱵᱚ ᱥᱮᱪᱮᱫᱚᱜ ᱨᱮᱱᱟᱜ ᱞᱟᱹᱠᱛᱤ ᱦᱮᱱᱟᱜ ᱟᱠᱟᱫ ᱛᱟᱵᱚᱱᱟ᱾ ᱱᱩᱠᱩ ᱯᱩᱞᱤᱥ ᱯᱨᱚᱥᱟᱥᱚᱱ ᱪᱮᱫ ᱞᱮᱠᱟ ᱠᱟᱛᱮ ᱜᱟᱭᱤᱨ ᱡᱳᱨᱮ ᱢᱤᱫᱴᱮᱱ ᱥᱟᱱᱛᱟᱲ ᱟᱹᱫᱤᱵᱟᱹᱥᱤ ᱟᱛᱳ ᱨᱮ ᱦᱮᱡ ᱠᱟᱛᱮ ᱥᱟᱱᱛᱟᱲ ᱵᱚᱭᱦᱟᱣᱟᱜ ᱡᱚᱢᱤ ᱠᱚ ᱫᱚᱠᱷᱚᱞ ᱠᱮᱫᱟ, ᱚᱱᱟ ᱦᱚᱸ ᱢᱩᱥᱞᱟᱹ ᱠᱚ ᱫᱚᱠᱷᱚᱞᱟᱫ ᱠᱚᱣᱟ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱠᱟᱱᱟ, ᱥᱟᱱᱟᱢ ᱦᱚᱲ ᱴᱷᱮᱱ ᱱᱮᱦᱚᱨ ᱛᱟᱦᱮᱱ ᱠᱟᱱᱟ, ᱟᱨᱫᱟᱥ ᱛᱟᱦᱮᱱ ᱠᱟᱱᱟ, ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱡᱚᱛᱚ ᱦᱚᱲ ᱵᱟᱲᱟᱭ ᱦᱚᱪᱚ ᱠᱚ ᱛᱟᱵᱚᱱ ᱯᱮ᱾ ᱪᱮᱫᱟᱜ ᱥᱮ ᱢᱤᱫ ᱫᱤᱱ ᱦᱤᱞᱳᱜ ᱟᱵᱚ ᱦᱚᱸ ᱱᱚᱝᱠᱟ ᱜᱮ ᱯᱟᱥᱮᱡ ᱢᱩᱥᱞᱟᱹ ᱠᱚ, ᱛᱩᱲᱩᱠ ᱠᱚ ᱥᱮ ᱪᱷᱟᱹᱛᱤᱠ ᱠᱚ ᱟᱵᱚᱣᱟᱜ ᱡᱚᱢᱤ ᱦᱟᱥᱟ ᱠᱚ ᱨᱮᱡ ᱪᱟᱵᱟ ᱵᱚᱱᱟ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱢᱟ ᱮᱱᱠᱷᱟᱱ ᱡᱚᱦᱟᱨ᱾